ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱟᱹᱰᱤ ᱧᱩᱛᱩᱢᱟᱱ ᱡᱟᱭᱜᱟ ᱨᱮ, ᱡᱟᱦᱟᱸ ᱪᱮ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫᱼᱟ᱾ ᱟᱨ ᱞᱟᱹᱭ ᱟᱵᱚᱱ ᱠᱟᱹᱱᱟᱹᱧ ᱡᱮ ᱟᱹᱛᱩ ᱫᱚ ᱱᱟᱜ ᱦᱩᱭᱩᱜ ᱠᱟᱱᱟ ᱵᱟᱱᱛᱟᱲᱤ ᱨᱟᱠᱷᱟᱥᱟᱹᱭ᱾ ᱟᱸᱡᱚᱢ ᱟᱠᱟᱫ ᱜᱮᱭᱟ ᱯᱮ, ᱵᱟᱲᱟᱭ ᱟᱠᱟᱫ ᱜᱮᱭᱟ ᱯᱮ ᱪᱮ? ᱛᱚ ᱚᱸᱰᱮᱱᱟᱜ ᱴᱟᱭᱤᱢ ᱥᱤᱴ ᱯᱷᱤᱠᱥᱪᱟᱨ ᱜᱮ ᱱᱟᱜ ᱤᱧ ᱞᱟᱹᱭ ᱟᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱚᱠᱟ ᱦᱤᱞᱳᱜ ᱢᱮᱱᱟᱜ ᱟᱠᱟᱫ ᱯᱷᱩᱴᱵᱚᱞ ᱮᱱᱮᱡ ᱟᱨ ᱪᱮᱫ ᱞᱮᱠᱟ ᱯᱨᱟᱭᱤᱡᱽ ᱠᱚ ᱱᱟᱜ ᱠᱚ ᱫᱚᱦᱚ ᱟᱠᱟᱫᱼᱟ ᱟᱨ ᱚᱠᱚᱭ ᱚᱠᱚᱭ ᱴᱤᱢ ᱠᱚ ᱱᱟᱜ ᱠᱚ ᱥᱮᱞᱮᱫ ᱟᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ Highlight Football Tournament 2025, organized by Sari Sarjom Marsal Madwa Club at Bantari Rakhasai, Muda Thakra, Post Office Damudigoda, Block Bijatoda, PS Rairangpur, Mayurbhanj, Odisha. ᱟᱵᱚ ᱵᱷᱚᱸᱡᱽ ᱫᱤᱥᱚᱢ ᱳᱰᱤᱥᱟ ᱯᱟᱲᱟᱜ ᱠᱟᱱᱟ᱾ ᱟᱨ ᱛᱟᱹᱨᱤᱠᱷ ᱵᱚᱱ ᱧᱮᱞ ᱠᱷᱟᱱ ᱫᱚ 6 ᱛᱟᱹᱨᱤᱠᱷ ᱟᱨ 7 ᱛᱟᱹᱨᱤᱠᱷ ᱢᱮᱱᱟᱜ ᱟᱠᱟᱫᱼᱟ, 6/9/2025 ᱟᱨ 7/9/2025᱾ ᱵᱟᱨᱥᱤᱧ ᱢᱮᱱᱟᱜ ᱟᱠᱟᱫ ᱚᱱᱟ ᱯᱷᱩᱴᱵᱚᱞ ᱮᱱᱮᱡ ᱫᱚ᱾ ᱟᱨ ᱯᱨᱟᱭᱤᱡᱽ ᱡᱩᱫᱤ ᱵᱚᱱ ᱧᱮᱞ ᱠᱷᱟᱱ ᱫᱚ ᱡᱟᱦᱟᱸ ᱪᱮ ᱯᱷᱟᱥᱴ ᱯᱨᱟᱭᱤᱡᱽ 2 ᱞᱟᱠᱷ ᱴᱟᱠᱟ, ᱥᱮᱠᱮᱱᱰ ᱯᱨᱟᱭᱤᱡᱽ ᱫᱚ 1,50,000 ᱴᱟᱠᱟ, ᱛᱷᱟᱨᱰ ᱮᱱᱰ ᱯᱷᱳᱨᱛᱷ ᱫᱚ ᱱᱟᱜ ᱠᱤᱱ ᱧᱟᱢᱟ 60,000 ᱴᱟᱠᱟ ᱠᱟᱛᱮᱫ᱾ ᱛᱚ ᱱᱚᱜᱼᱚ ᱱᱚᱝᱠᱟᱱᱟᱜ ᱯᱨᱟᱭᱤᱡᱽ ᱠᱚᱫᱚ ᱢᱮᱱᱟᱜ ᱟᱠᱟᱫᱼᱟ ᱡᱟᱦᱟᱸ ᱱᱚᱣᱟ ᱯᱷᱩᱴᱵᱚᱞ ᱮᱱᱮᱡ᱾ ᱚᱱᱠᱟ ᱫᱚ 16ᱴᱤ ᱴᱤᱢ ᱱᱟᱜ ᱠᱚ ᱥᱮᱞᱮᱫ ᱟᱠᱟᱱᱟ᱾ 16ᱴᱤ ᱴᱤᱢ ᱨᱮ ᱪᱟᱨᱴᱤ ᱯᱨᱟᱭᱤᱡᱽ ᱢᱮᱱᱟᱜ ᱟᱠᱟᱫᱼᱟ᱾ ᱟᱨ ᱜᱨᱩᱯ ᱣᱟᱭᱤᱡᱽ ᱱᱟᱜ ᱢᱮᱱᱟᱜ ᱟᱠᱟᱫ ᱠᱚᱣᱟ ᱡᱟᱦᱟᱸ ᱪᱮ ᱴᱤᱢ ᱠᱚᱫᱚ᱾ 6 ᱛᱟᱹᱨᱤᱠᱷ ᱱᱟᱜ ᱜᱨᱩᱯ ᱮ, ᱜᱨᱩᱯ ᱵᱤ ᱮᱱᱮᱡ ᱢᱮᱱᱟᱜ ᱟᱠᱟᱫᱼᱟ᱾ ᱟᱨ 7 ᱛᱟᱹᱨᱤᱠᱷ ᱫᱚ ᱜᱨᱩᱯ ᱥᱤ, ᱜᱨᱩᱯ ᱰᱤ ᱮᱱᱮᱡ ᱢᱮᱱᱟᱜ ᱟᱠᱟᱫᱼᱟ᱾ ᱛᱚ ᱚᱱᱮ ᱚᱱᱠᱟᱱᱟᱜ ᱮᱱᱮᱡ ᱢᱮᱱᱟᱜ ᱟᱠᱟᱫᱼᱟ, ᱦᱮᱸ ᱪᱮ᱾ ᱛᱚ ᱧᱮᱞᱮᱫᱼᱟ ᱱᱟᱜ ᱵᱚ ᱚᱠᱟ ᱜᱨᱩᱯ ᱠᱷᱚᱱ ᱚᱠᱚᱭ ᱚᱠᱚᱭ ᱴᱤᱢ ᱠᱷᱚᱱᱟᱜ ᱠᱚ ᱮᱱᱮᱡ ᱠᱟᱱᱟ ᱟᱨ ᱛᱤᱱᱟᱹᱜ ᱚᱠᱛᱚ ᱨᱮ᱾ ᱜᱨᱩᱯ ᱮ, ᱛᱟᱹᱨᱤᱠᱷ ᱫᱚ 6/9/2025᱾ ᱮᱛᱚᱦᱚᱵ ᱜᱮᱢ ᱞᱮᱠᱟ ᱛᱮᱫᱚ ᱱᱟᱜ ᱠᱤᱱ ᱮᱱᱮᱡ ᱧᱟᱯᱟᱢ ᱟᱠᱟᱱᱟ 11 ᱰᱟᱭᱱᱟᱢᱟᱭᱤᱴ FC ᱥᱟᱶᱛᱮ ᱥᱚᱨᱮᱱ FC Odisha. ᱟᱨ ᱱᱩᱠᱤᱱᱟᱜ ᱮᱱᱮᱡ ᱚᱠᱛᱚ ᱫᱚ ᱱᱟᱜ, ᱮᱱᱮᱡ ᱴᱟᱭᱤᱢ ᱫᱚ 10ᱴᱟ AM ᱠᱷᱚᱱ 10ᱴᱟ 45 AM᱾ ᱴᱟᱭᱤᱢ ᱫᱚ ᱱᱟᱜ 45 ᱢᱤᱱᱤᱴ ᱠᱟᱛᱮᱫ᱾ ᱚᱱᱟ ᱯᱚᱨᱮ ᱡᱩᱫᱤ ᱵᱚᱱ ᱧᱮᱞ ᱠᱷᱟᱱ ᱫᱚ ᱫᱚᱥᱟᱨ ᱢᱮᱪ ᱞᱮᱠᱟᱛᱮ ᱜᱨᱩᱯ ᱮ ᱠᱷᱚᱱ RB ranger FC Odisha ᱥᱟᱶᱛᱮ ᱥᱟᱨᱱᱟ ᱥᱯᱳᱨᱴᱤᱝ ᱠᱞᱟᱵᱽ ᱵᱟᱨᱤᱯᱚᱫᱟ᱾ ᱟᱨ ᱱᱩᱠᱤᱱᱟᱜ ᱮᱱᱮᱡ ᱴᱟᱭᱤᱢ ᱫᱚ ᱱᱟᱜ 10ᱴᱟ 50 AM ᱠᱷᱚᱱ 11ᱴᱟ 35 AM, ᱤᱱᱟᱹ ᱵᱷᱤᱛᱨᱤ ᱨᱮ ᱱᱟᱜ ᱮᱱᱮᱡ ᱛᱟᱹᱠᱤᱱ ᱦᱩᱭ ᱥᱟᱹᱛᱚᱜᱼᱟ᱾ ᱦᱮᱸ ᱪᱮ, ᱜᱨᱩᱯ ᱮ ᱨᱮ ᱱᱩᱠᱩ ᱱᱩᱠᱩ ᱱᱟᱜ ᱠᱚ ᱢᱮᱱᱟᱜ ᱟᱠᱟᱫ ᱠᱚᱣᱟ ᱟᱨ ᱱᱩᱠᱩ ᱱᱟᱜ ᱠᱚ ᱮᱱᱮᱡᱼᱟ᱾ ᱚᱱᱟ ᱯᱚᱨᱮ ᱡᱩᱫᱤ ᱵᱚᱱ ᱧᱮᱞ ᱠᱷᱟᱱ ᱫᱚ ᱜᱨᱩᱯ ᱵᱤ, 6 ᱛᱟᱹᱨᱤᱠᱷᱟᱜ ᱜᱨᱩᱯ ᱵᱤ ᱮᱛᱚᱦᱚᱵ ᱜᱮᱢ ᱞᱮᱠᱟ ᱛᱮᱫᱚ ᱱᱟᱦᱟᱜ ᱠᱤᱱ ᱮᱱᱮᱡ ᱧᱟᱯᱟᱢ ᱟᱠᱟᱱᱟ ᱥᱟᱭᱞᱮᱱᱴ ᱠᱤᱞᱟᱨ ᱮᱠᱟᱰᱮᱢᱤ ᱥᱟᱶᱛᱮ SM brothers FC Odisha. ᱟᱨ ᱴᱟᱭᱤᱢ ᱫᱚ ᱱᱟᱦᱟᱜ 11:40 AM ᱠᱷᱚᱱ 12:25 PM᱾ ᱚᱱᱟ ᱯᱚᱨᱮ ᱫᱚᱥᱟᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱜᱨᱩᱯ ᱵᱤ ᱠᱷᱚᱱ ᱠᱤᱥᱟᱱ ᱵᱨᱚᱫᱚᱨ FC ᱵᱟᱨᱤᱯᱚᱫᱟ ᱥᱟᱶᱛᱮ ᱢᱟ ᱛᱟᱨᱤᱬᱤ FC Odisha. ᱟᱨ ᱮᱱᱮᱡ ᱴᱟᱭᱤᱢ ᱫᱚ ᱱᱟᱦᱟᱜ 12:30 PM two 1:15 PM᱾ ᱧᱮᱞ ᱠᱷᱟᱱ 7 ᱛᱟᱹᱨᱤᱠᱷ, 7/9/2025, ᱜᱨᱩᱯ ᱥᱤ ᱠᱷᱚᱱ ᱱᱟᱦᱟᱜ ᱮᱛᱚᱦᱚᱵ ᱜᱮᱢ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ MP 11 FC Odisha ᱥᱟᱶᱛᱮ ᱡᱚᱭ ᱢᱟ ᱢᱟᱝᱞᱟ FC MBJ᱾ ᱟᱨ ᱮᱱᱮᱡ ᱴᱟᱭᱤᱢ ᱫᱚ ᱱᱟᱦᱟᱜ 9:30 AM ᱠᱷᱚᱱ 10:15 AM᱾ ᱚᱱᱟ ᱯᱚᱨᱮ ᱫᱚᱥᱟᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱜᱨᱩᱯ ᱥᱤ ᱠᱷᱚᱱ ᱵᱷᱚᱠᱩ 11 FC AK fighter ᱡᱟᱴᱤᱭᱟᱰᱤᱦᱟ ᱥᱟᱶᱛᱮ ᱵᱞᱩ ᱨᱟᱭᱰᱟᱨ AB FC Sundargarh. ᱟᱨ ᱮᱱᱮᱡ ᱴᱟᱭᱤᱢ ᱫᱚ ᱱᱟᱦᱟᱜ 10:20 AM ᱠᱷᱚᱱ 11:05 AM᱾ ᱚᱱᱟ ᱯᱚᱨᱮ ᱜᱨᱩᱯ ᱰᱤ ᱠᱷᱚᱱ ᱱᱟᱦᱟᱜ ᱮᱛᱚᱦᱚᱵ ᱜᱮᱢ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱴᱩᱰᱩ ᱨᱩᱥᱤᱠᱟ FC Odisha ᱥᱟᱶᱛᱮ ᱪᱤᱨᱟᱜᱽ 11 FC ᱥᱩᱠᱨᱩᱲᱤ᱾ ᱟᱨ ᱱᱩᱠᱤᱱᱟᱜ ᱮᱱᱮᱡ ᱴᱟᱭᱤᱢ ᱫᱚ 11:10 AM ᱠᱷᱚᱱ 11:55 AM᱾ ᱚᱱᱟ ᱯᱚᱨᱮ ᱜᱨᱩᱯ ᱰᱤ ᱠᱷᱚᱱ ᱫᱚᱥᱟᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱫᱮᱵᱽ ᱥᱟᱱᱛ FC ᱢᱟᱱᱦᱟᱨᱯᱩᱨ CKP ᱥᱟᱶᱛᱮ black hill FC Muslim and ᱢᱩᱥᱞᱤᱢ᱾ ᱟᱨ ᱱᱩᱠᱤᱱᱟᱜ ᱮᱱᱮᱡ ᱴᱟᱭᱤᱢ ᱫᱚ ᱱᱟᱦᱟᱜ 12ᱴᱟ AM ᱠᱷᱚᱱ 12:45 PM᱾ ᱱᱚᱜᱼᱚᱭ ᱱᱚᱝᱠᱟ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ, ᱡᱟᱦᱟᱸ ᱪᱮ ᱟᱹᱰᱤ ᱧᱩᱛᱩᱢᱟᱱ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ᱾ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱛᱟᱠᱚ ᱮᱱᱮᱡ ᱢᱮᱱᱟᱜ ᱟᱠᱟᱫᱼᱟ 6 ᱛᱟᱹᱨᱤᱠᱷ ᱦᱚᱸ ᱟᱨ 7 ᱛᱟᱹᱨᱤᱠᱷ ᱦᱚᱸ᱾ ᱟᱹᱰᱤ ᱱᱟᱯᱟᱭ ᱜᱮ ᱱᱟᱦᱟᱜ ᱡᱟᱠ ᱡᱚᱢᱚᱠ ᱜᱮ ᱱᱟᱦᱟᱜ ᱦᱩᱭ ᱥᱟᱹᱛᱚᱜᱼᱟ᱾ ᱟᱨ ᱵᱟᱲᱟᱭ ᱟᱠᱟᱫ ᱜᱮᱭᱟᱵᱚᱱ ᱟᱹᱰᱤ ᱥᱚᱠᱛᱚ ᱜᱮ ᱱᱟᱦᱟᱜ ᱠᱚ ᱦᱤᱡᱩᱜᱼᱟ ᱫᱤᱥᱚᱢ ᱦᱚᱲ ᱠᱚ ᱚᱸᱰᱮ ᱧᱮᱧᱮᱞ ᱵᱟᱠᱷᱨᱟ ᱛᱮ, ᱪᱮᱫᱟᱜ ᱥᱮ ᱟᱹᱰᱤ ᱧᱩᱛᱩᱢᱟᱱ ᱯᱷᱩᱴᱵᱚᱞ ᱴᱩᱨᱱᱟᱢᱮᱱᱴ ᱠᱟᱱᱟ᱾ ᱟᱨ ᱪᱟᱞᱟᱣᱮᱱ ᱫᱷᱟᱣ ᱦᱚᱸ ᱟᱹᱰᱤ ᱥᱚᱠᱛᱚ ᱜᱮ ᱫᱤᱥᱚᱢ ᱦᱚᱲ ᱠᱚᱦᱚᱸ ᱠᱚ ᱦᱮᱡ ᱞᱮᱱᱟ ᱟᱨ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱞᱮᱱᱟ ᱪᱟᱞᱟᱣᱮᱱ ᱫᱷᱟᱣ ᱦᱚᱸ᱾ ᱱᱚᱜᱼᱚᱭ ᱱᱚᱝᱠᱟ ᱧᱮᱞ ᱦᱚᱪᱚ ᱠᱮᱫ ᱯᱮᱜᱮᱭᱟᱹᱧ ᱡᱟᱦᱟᱸ ᱪᱮ ᱱᱚᱣᱟ ᱵᱟᱱᱛᱟᱲᱤ ᱨᱟᱠᱷᱟᱥᱟᱹᱭ ᱨᱮᱱᱟᱜ ᱡᱟᱦᱟᱸ ᱱᱚᱣᱟ ᱯᱷᱩᱴᱵᱚᱞ ᱮᱱᱮᱡ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱟᱹᱰᱤ ᱱᱟᱯᱟᱭ ᱜᱮ ᱱᱟᱦᱟᱜ ᱠᱚ ᱥᱟᱡᱟᱣ ᱥᱟᱯᱲᱟᱣ ᱟᱠᱟᱫ ᱚᱸᱰᱮ ᱨᱮᱱ ᱠᱚᱢᱤᱴᱤ ᱠᱚᱲᱟ ᱠᱚ ᱱᱚᱜᱼᱚᱭ ᱱᱚᱝᱠᱟ ᱪᱮ ᱡᱟᱣ ᱥᱮᱨᱢᱟ ᱠᱷᱚᱱ ᱱᱮᱥ ᱫᱚ ᱱᱟᱦᱟᱜ ᱟᱹᱰᱤ ᱡᱟᱠ ᱡᱚᱢᱚᱠ ᱜᱮ ᱱᱟᱦᱟᱜ ᱦᱩᱭ ᱥᱟᱹᱛᱚᱜ᱾ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ, ᱚᱱᱟ ᱠᱚ ᱱᱟᱦᱟᱜ ᱯᱮ ᱧᱮᱞ ᱠᱮᱫ ᱜᱮᱭᱟ ᱪᱮ ᱟᱹᱰᱤ ᱧᱩᱛᱩᱢᱟᱱ ᱴᱤᱢ ᱠᱚᱜᱮ ᱱᱟᱦᱟᱜ ᱢᱮᱱᱟᱜ ᱟᱠᱟᱫ ᱠᱚᱣᱟ᱾ ᱛᱚ ᱴᱷᱤᱠ ᱜᱮᱭᱟ, ᱱᱚᱜᱼᱚ ᱱᱚᱝᱠᱟ ᱞᱟᱹᱭ ᱥᱟᱰᱮ ᱟᱸᱡᱚᱢᱟᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱚ ᱱᱟᱦᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾